ᱥᱟᱹᱜᱩᱱ ᱥᱤᱸᱜᱟᱹᱲ ᱜᱟᱛᱮ ᱠᱚ, ᱛᱮᱦᱮᱧ ᱦᱩᱭᱩᱜ ᱠᱟᱱᱟ ᱵᱤᱴᱤᱭᱟᱜ ᱵᱟᱨᱛᱷᱰᱮ ᱟᱨ ᱚᱱᱟ ᱪᱤᱠᱟᱹ ᱤᱧᱤᱧ ᱟᱥᱚᱜ ᱠᱟᱱᱟ ᱟᱯᱮ ᱜᱟᱛᱮ ᱠᱚ ᱡᱷᱚᱛᱚ ᱦᱚᱲ ᱟᱹᱰᱤ ᱡᱳᱨ ᱟᱥᱤᱥ ᱮᱢᱟᱭ ᱯᱮ, ᱡᱮᱢᱚᱱ ᱩᱱᱤ ᱢᱟᱲᱟᱝ ᱛᱮ ᱟᱹᱰᱤ ᱵᱮᱥ ᱛᱮ ᱟᱡᱟᱜ ᱡᱤᱵᱚᱱᱮ ᱠᱷᱟᱸᱰᱟᱣ ᱢᱟ ᱟᱨ ᱡᱟᱦᱟᱱᱟᱜ ᱫᱩᱠ ᱵᱤᱯᱚᱫ ᱦᱤᱡᱩᱜ ᱠᱟᱱ ᱚᱱᱟ ᱠᱚ ᱟᱡ ᱞᱮᱵᱮᱫ ᱞᱚᱴᱚᱢ ᱟᱛᱮ ᱢᱟᱲᱟᱝ ᱥᱮᱱᱮ ᱞᱟᱦᱟ ᱪᱟᱞᱟᱜ ᱢᱟ᱾ ᱛᱚ ᱛᱮᱦᱮᱧ ᱥᱮᱛᱟᱜ ᱥᱮᱛᱟᱜ ᱨᱮᱜᱮ ᱵᱤᱴᱤ ᱥᱟᱞᱟᱜ ᱠᱟᱹᱴᱤᱡ ᱪᱩᱞᱩᱝ ᱴᱟᱭᱤᱢ ᱥᱯᱮᱱᱰ ᱦᱩᱭᱩᱜ ᱠᱟᱱ ᱛᱟᱦᱮᱸᱱ᱾ ᱰᱤᱥᱮᱢᱵᱚᱨ ᱢᱟᱥ ᱦᱚᱸ ᱥᱮᱴᱮᱨ ᱞᱮᱱᱠᱷᱟᱱ ᱡᱷᱚᱛᱚ ᱦᱚᱲ ᱠᱚ ᱩᱭᱦᱟᱹᱨᱟᱠᱚ ᱤᱧ ᱵᱚᱨᱥᱚ ᱥᱟᱨᱟ ᱨᱮ ᱪᱮᱫ ᱤᱧ ᱪᱤᱠᱟᱹ ᱟᱠᱟᱫᱼᱟ, ᱪᱮᱫ ᱫᱚ ᱵᱟᱝᱟ, ᱟᱨ ᱪᱮᱫ ᱤᱧ ᱧᱟᱢ ᱟᱠᱟᱫᱼᱟ, ᱪᱮᱫ ᱫᱚᱧ ᱟᱫ ᱟᱠᱟᱫᱼᱟ᱾ ᱢᱮᱱᱠᱷᱟᱱ ᱰᱤᱥᱮᱢᱵᱚᱨ ᱢᱟᱥ ᱦᱚᱸ ᱞᱟᱥᱴ ᱥᱮᱴᱮᱨ ᱞᱮᱱᱠᱷᱟᱱ ᱤᱧ ᱟᱹᱰᱤ ᱡᱳᱨ ᱠᱩᱥᱤᱧ ᱵᱩᱡᱷᱟᱹᱣᱟ ᱡᱮ ᱪᱟᱸᱫᱳ ᱵᱚᱸᱜᱟ ᱤᱧᱟᱹᱜ ᱠᱚᱞᱮ ᱨᱮ ᱢᱤᱫᱴᱟᱝ ᱵᱟᱞᱚᱠᱮ ᱮᱢ ᱟᱠᱟᱫᱮᱭᱟ, ᱡᱟᱦᱟᱸᱭ ᱧᱮᱞᱛᱮ ᱤᱧ ᱤᱧᱟᱹᱜ ᱥᱴᱨᱮᱱᱛᱷ, ᱤᱧᱟᱹᱜ ᱤᱱᱟᱨ ᱯᱟᱣᱟᱨ ᱡᱷᱚᱛᱚᱧ ᱯᱷᱤᱞ ᱫᱟᱲᱮᱭᱟᱜᱼᱟ ᱟᱨ ᱢᱟᱲᱟᱝ ᱥᱮᱱ ᱞᱟᱦᱟᱜ ᱞᱟᱹᱜᱤᱫ ᱥᱟᱦᱚᱥ ᱤᱧ ᱧᱟᱢᱟ᱾ ᱛᱚ ᱛᱮᱦᱮᱧ ᱵᱤᱴᱤ ᱫᱟᱨᱮᱧ ᱨᱚᱦᱚᱭ ᱦᱚᱪᱚᱭᱮ ᱠᱟᱱᱟ᱾ ᱟᱯᱮ ᱠᱚᱫᱚ ᱯᱟᱞᱮᱱ ᱠᱮᱠ ᱠᱚ ᱜᱮᱫ ᱟᱛᱮ ᱥᱮᱞᱤᱵᱨᱮᱴ ᱮᱫᱼᱟ ᱯᱮ, ᱢᱮᱱᱠᱷᱟᱱ ᱵᱤᱴᱤ ᱛᱤᱥ ᱠᱷᱚᱱᱟᱜ ᱡᱟᱸᱜᱟ ᱛᱤ ᱠᱟᱱᱟᱭ ᱤᱱᱟᱹ ᱦᱤᱞᱳᱜ ᱠᱷᱚᱱ ᱫᱚ ᱟᱡᱟᱜ ᱵᱟᱨᱛᱷᱰᱮ ᱨᱮᱫᱚ ᱫᱟᱨᱮ ᱠᱚᱜᱮ ᱨᱚᱦᱚᱭ ᱵᱟᱲᱟ ᱦᱩᱭᱩᱜ ᱠᱟᱱᱟ᱾ ᱛᱚ ᱢᱟᱲᱟᱝ ᱡᱮᱠᱷᱟ ᱫᱚ ᱥᱟᱨᱡᱚᱢ ᱫᱟᱨᱮ ᱨᱚᱦᱚᱭ ᱞᱮᱱ ᱛᱟᱦᱮᱸᱱ ᱟᱨ ᱱᱤᱭᱟᱹ ᱡᱮᱠᱷᱟ ᱫᱚ ᱱᱚᱜᱼᱚᱭ ᱛᱚᱨᱟ ᱯᱤᱡᱩᱲᱤ ᱫᱟᱨᱮ ᱠᱟᱱᱟ, ᱢᱟᱱᱮ ᱥᱩᱭᱛᱟᱹᱢ ᱫᱟᱨᱮ ᱯᱮ ᱢᱮᱛᱟᱜᱼᱟ ᱟᱨ ᱟᱞᱮ ᱥᱮᱱ ᱫᱚ ᱯᱮᱦᱨᱟ ᱫᱟᱨᱮ ᱞᱮ ᱢᱮᱛᱟᱜᱼᱟ᱾ ᱛᱚ ᱚᱱᱟ ᱯᱮᱦᱨᱟ ᱫᱟᱨᱮ ᱜᱮ ᱨᱚᱦᱚᱭ ᱟᱨ ᱢᱟᱹᱴᱭᱟᱹᱲ ᱦᱟᱥᱟ ᱢᱟ ᱱᱚᱜᱼᱚ ᱱᱚᱝᱠᱟ ᱰᱟᱵᱟᱠ ᱰᱩᱵᱩᱠ ᱜᱮᱭᱟ, ᱵᱟᱭ ᱜᱩᱸᱰᱟᱹᱜᱼᱟ᱾ ᱛᱚ ᱤᱱᱠᱟᱹ ᱜᱮ ᱰᱷᱮᱞᱟᱠ ᱰᱷᱮᱞᱟᱠ ᱜᱮ ᱨᱚᱦᱚᱭ ᱵᱟᱲᱟ ᱦᱩᱭᱩᱜ ᱠᱟᱱᱟ᱾ ᱟᱨ ᱱᱩᱭ ᱫᱚ ᱦᱩᱭᱩᱜ ᱠᱟᱱᱟᱭ ᱵᱷᱟᱹᱜᱽᱱᱤ ᱛᱤᱧ, ᱟᱨ ᱟᱹᱠᱤᱱ ᱵᱟᱨ ᱵᱚᱭᱦᱟ ᱢᱮᱥᱟ ᱠᱟᱛᱮ ᱫᱟᱨᱮ ᱠᱟᱹᱡ ᱠᱤᱱ ᱨᱚᱦᱚᱭ ᱠᱟᱜ ᱠᱟᱱᱟ᱾ ᱟᱨ ᱟᱯᱮ ᱦᱚᱸ ᱟᱯᱮ ᱠᱚᱨᱮᱱ ᱜᱤᱫᱽᱨᱟᱹ ᱠᱚᱣᱟᱜ ᱵᱟᱨᱛᱷᱰᱮ ᱠᱚᱨᱮ ᱫᱚ ᱪᱮᱫ ᱠᱚᱯᱮ ᱪᱤᱠᱟᱹᱭᱮᱫᱼᱟ, ᱠᱚᱢᱮᱱᱴ ᱯᱮ᱾ ᱟᱨ ᱵᱤᱴᱤ ᱫᱚ ᱟᱹᱰᱤ ᱟᱹᱰᱤ ᱡᱳᱨ ᱟᱥᱤᱥ ᱮᱢᱟᱭ ᱯᱮ, ᱡᱮᱢᱚᱱ ᱟᱹᱰᱤ ᱥᱟᱦᱚᱥ ᱟᱹᱱᱤᱡ ᱜᱤᱫᱽᱨᱟᱹᱭ ᱵᱮᱱᱟᱜ ᱢᱟ, ᱡᱟᱦᱟᱱᱟᱜ ᱫᱩᱠ ᱵᱤᱯᱚᱫ ᱦᱤᱡᱩᱜ ᱠᱷᱟᱱ ᱢᱚᱱᱮ ᱡᱤᱣᱤ ᱟᱞᱚᱭ ᱨᱟᱹᱯᱩᱫ ᱜᱚᱫ ᱢᱟᱭ, ᱵᱚᱨᱚᱝ ᱚᱱᱟ ᱥᱟᱢᱱᱟᱭ ᱢᱟᱭ ᱟᱨ ᱢᱟᱲᱟᱝ ᱥᱮᱱᱮ ᱞᱟᱦᱟᱜ ᱢᱟᱭ᱾ ᱛᱚ ᱱᱚᱰᱮ ᱫᱟᱨᱮ ᱠᱚ ᱨᱚᱦᱚᱭ ᱵᱟᱲᱟ ᱦᱩᱭ ᱟᱛᱮ ᱱᱩᱠᱤᱱ ᱵᱟᱨ ᱵᱚᱭᱦᱟ ᱛᱮ ᱫᱟᱜ ᱠᱤᱱ ᱫᱩᱞ ᱵᱟᱲᱟ ᱠᱮᱜᱼᱟ᱾ ᱟᱨ ᱪᱚᱞᱚ ᱱᱩᱠᱤᱱᱟᱜ ᱢᱟᱲᱟᱝ ᱡᱮᱠᱷᱟ ᱫᱟᱨᱮ ᱦᱚᱸ ᱱᱟᱜ ᱧᱮᱞ ᱛᱟᱵᱚᱱ ᱯᱮ, ᱪᱮᱫ ᱫᱟᱨᱮ ᱠᱤᱱ ᱨᱚᱦᱚᱭ ᱞᱮᱫ ᱢᱮᱱᱛᱮ᱾ ᱛᱚ ᱫᱟᱨᱮ ᱠᱚ ᱨᱚᱦᱚᱭ ᱵᱟᱲᱟ ᱠᱟᱛᱮ, ᱵᱟᱦᱟ ᱠᱚ ᱮᱢ ᱵᱟᱲᱟ ᱠᱟᱛᱮ ᱠᱟᱹᱴᱤᱡ ᱪᱩᱞᱩᱝ ᱠᱤᱱ ᱜᱚᱰ ᱵᱟᱲᱟ ᱟᱜᱼᱟ, ᱡᱮᱢᱚᱱ ᱫᱟᱨᱮ ᱵᱚᱸᱜᱟ ᱦᱚᱸ ᱠᱟᱹᱡ ᱮ ᱛᱷᱩᱢ ᱵᱟᱲᱟ ᱟᱹᱠᱤᱱ ᱢᱟᱭ᱾ ᱟᱨ ᱱᱟᱣᱟ ᱱᱟᱣᱟ ᱜᱤᱫᱽᱨᱟᱹ ᱦᱚᱲ ᱠᱟᱱᱟ ᱠᱤᱱ, ᱛᱚ ᱜᱚᱰ ᱡᱚᱦᱟᱨ ᱫᱚ ᱱᱟᱦᱟᱜ ᱟᱞᱚᱯᱮ ᱵᱟᱪᱷᱟᱣ ᱛᱟᱹᱠᱤᱱᱟ, ᱪᱮᱫᱚᱜ ᱠᱟᱱ ᱜᱮᱭᱟ ᱠᱤᱱ, ᱪᱮᱫ ᱟᱹᱠᱤᱱ ᱠᱟᱱ ᱜᱮᱭᱟ ᱵᱚᱱ᱾ ᱛᱚ ᱱᱚᱝᱠᱟ ᱜᱚᱰ ᱵᱟᱲᱟ ᱠᱟᱛᱮ ᱪᱟᱞᱟᱣ ᱦᱩᱭᱱᱟ᱾ ᱟᱨ ᱢᱟᱲᱟᱝ ᱡᱮᱠᱷᱟ ᱫᱟᱨᱮ ᱪᱚᱞᱚ ᱵᱚᱱ ᱧᱮᱞ ᱞᱮᱛᱟᱹᱠᱤᱱ ᱜᱮ, ᱟᱨ ᱵᱤᱴᱤ ᱧᱮᱞᱮᱯᱮ ᱱᱟᱦᱟᱜ ᱪᱮᱫ ᱮ ᱢᱮᱱᱮᱫᱼᱟᱭ᱾ हेलो दोस्तों, आज मेरी जन्मदिन है। हाँ। हाँ। बहुत खुश हो? हाँ। ये क्या पहने हो? नया ड्रेस? हाँ। अच्छा लग रहा है? हाँ। और दीदी का भी नया ड्रेस है ना? हाँ। 2024 में ये वाला लगाई थी। 2024 में ये वाला पेड़ लगाए थे ना आप? हाँ। आज हाँ, ये सब तुम्हारी पेड़ है, हाँ? चलो।